ᱩᱲᱤᱥᱥᱟ ᱯᱚᱱᱚᱛ ᱵᱷᱩᱵᱚᱱᱮᱥᱣᱚᱨ ᱨᱮ ᱥᱮᱨᱢᱟ ᱥᱤᱛᱩᱝ ᱟᱹᱰᱤ ᱜᱮ ᱡᱟᱹᱥᱛᱤ ᱟᱠᱟᱱᱟ ᱟᱨ ᱚᱱᱟ ᱠᱷᱟᱹᱛᱤᱨ ᱦᱚᱲ ᱠᱚᱢᱟ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱥᱟᱶᱛᱮ ᱚᱸᱰᱮ ᱡᱟᱦᱟᱸ ᱡᱤᱵᱽᱼᱡᱤᱭᱟᱹᱞᱤ ᱠᱚ ᱫᱚᱦᱚ ᱨᱮᱱᱟᱜ ᱯᱟᱨᱠ ᱢᱮᱱᱟᱜ ᱟᱠᱟᱫᱟ, ᱚᱸᱰᱮ ᱨᱮᱱ ᱡᱤᱵᱽᱼᱡᱤᱭᱟᱹᱞᱤ ᱠᱚᱦᱚᱸ ᱟᱹᱰᱤ ᱛᱮᱫ ᱜᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱟᱨ ᱩᱱᱠᱩ ᱡᱟᱛᱮ ᱱᱟᱯᱟᱭ ᱥᱟᱺᱦᱤᱡ ᱛᱮᱠᱚ ᱛᱟᱦᱮᱱ ᱢᱟ, ᱚᱸᱰᱮ ᱨᱮᱱ ᱠᱟᱹᱢᱤᱭᱟᱹ ᱠᱚ ᱟᱹᱰᱤ ᱛᱮᱫ ᱜᱮ ᱠᱩᱨᱩᱢᱩᱴᱩ ᱨᱮ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱵᱟᱹᱭᱥᱟᱹᱠᱷ ᱪᱟᱸᱫᱚ ᱫᱤᱱ ᱨᱮ ᱧᱮᱞᱚᱜ ᱠᱟᱱᱟ, ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱫᱚ ᱦᱚᱭ ᱦᱤᱸᱥᱤᱫ ᱵᱚᱫᱚᱞᱚᱜ ᱠᱟᱱᱟ᱾ ᱚᱠᱟ ᱠᱚᱨᱮ ᱨᱮᱭᱟᱲ ᱜᱮ ᱢᱮᱱᱟᱜ ᱟᱠᱟᱫᱟ, ᱚᱠᱟ ᱠᱚᱨᱮ ᱫᱚ ᱡᱟᱹᱥᱛᱤ ᱩᱫᱽᱜᱟᱹᱨ ᱯᱟᱲᱟᱣ ᱟᱠᱟᱱᱟ, ᱢᱮᱱᱮᱫ ᱦᱚᱭ ᱞᱚᱞᱚ ᱡᱟᱹᱥᱛᱤ ᱟᱠᱟᱱᱟ᱾ ᱚᱱᱠᱟ ᱜᱮ ᱧᱮᱞ ᱮᱱᱟ ᱩᱲᱤᱥᱥᱟ ᱯᱚᱱᱚᱛ ᱠᱷᱳᱨᱫᱟ ᱦᱚᱱᱚᱛ ᱨᱮᱭᱟᱜ ᱵᱟᱞᱮᱥᱣᱚᱨ ᱴᱚᱴᱷᱟ ᱨᱮ ᱦᱚᱭ ᱞᱚᱞᱚ ᱫᱚ ᱡᱟᱹᱥᱛᱤ ᱟᱠᱟᱱᱟ᱾ ᱚᱱᱟ ᱦᱚᱭ ᱞᱚᱞᱚ ᱫᱚ ᱱᱤᱛ ᱢᱮᱱᱟᱜ ᱟᱠᱟᱫᱟ 40 ᱰᱤᱜᱽᱨᱤ ᱥᱮᱞᱥᱤᱭᱟᱥ ᱠᱷᱚᱱ ᱦᱚᱸ ᱡᱟᱹᱥᱛᱤ᱾ ᱚᱱᱟ ᱠᱷᱟᱹᱛᱤᱨ ᱛᱮ ᱵᱤᱨ ᱜᱟᱡᱟᱲ ᱨᱮᱱ ᱪᱮᱬᱮ ᱪᱤᱯᱨᱩᱫ ᱠᱷᱚᱱ ᱮᱦᱚᱵ ᱠᱟᱛᱮ ᱪᱤᱲᱤᱭᱟᱹᱠᱷᱟᱱᱟ ᱨᱮ ᱡᱟᱦᱟᱸ ᱪᱮᱬᱮ ᱪᱤᱯᱨᱩᱫ ᱥᱮ ᱡᱤᱵᱽ ᱡᱤᱭᱟᱹᱞᱤ ᱠᱚ ᱫᱚᱦᱚ ᱟᱠᱟᱫ ᱠᱚ, ᱥᱟᱱᱟᱢ ᱠᱚᱜᱮ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱛᱤᱱᱟᱹᱜ ᱦᱚᱭ ᱞᱚᱞᱚ ᱡᱟᱹᱥᱛᱤᱜ ᱠᱟᱱᱟ, ᱦᱩᱱᱟᱹᱝ ᱜᱮ ᱥᱟᱦᱮᱫ ᱨᱮ ᱡᱤᱵᱽ ᱡᱤᱭᱟᱹᱞᱤ ᱠᱚᱣᱟᱜ ᱠᱚᱥᱴᱚ ᱦᱩᱭᱩᱜ ᱠᱟᱱᱟ᱾ ᱵᱷᱩᱵᱽᱱᱮᱥᱣᱚᱨ ᱨᱮᱭᱟᱜ ᱱᱚᱱᱫᱚᱱ ᱠᱟᱱᱚᱱ ᱪᱤᱲᱤᱭᱟᱹᱠᱷᱟᱱᱟ ᱨᱮᱫᱚ ᱵᱷᱮᱜᱟᱨ ᱵᱷᱮᱜᱟᱨ ᱴᱷᱟᱶ ᱠᱷᱚᱱ ᱥᱮ ᱵᱷᱮᱜᱟᱨ ᱵᱷᱮᱜᱟᱨ ᱦᱚᱱᱚᱛ ᱠᱷᱚᱱ ᱦᱚᱲ ᱜᱟᱫᱮᱞ ᱜᱟᱫᱮᱞ ᱚᱱᱟ ᱪᱤᱲᱤᱭᱟᱹᱠᱷᱟᱱᱟ ᱨᱮ ᱡᱤᱵᱽ ᱡᱤᱭᱟᱹᱞᱤ ᱠᱚ ᱧᱮᱞ ᱡᱚᱝ ᱞᱟᱹᱜᱤᱫ ᱠᱚ ᱥᱮᱴᱮᱨᱚᱜ ᱠᱟᱱᱟ᱾ ᱚᱱᱟ ᱪᱤᱲᱤᱭᱟᱹᱠᱷᱟᱱᱟ ᱨᱮᱫᱚ ᱢᱟᱨᱟᱝ ᱢᱟᱨᱟᱝ ᱦᱟᱹᱛᱤ ᱠᱚ ᱢᱮᱱᱟᱜ ᱟᱠᱟᱫ ᱠᱚᱣᱟ᱾ ᱱᱤᱭᱟᱹ ᱦᱚᱭ ᱞᱚᱞᱚ ᱯᱟᱲᱟᱣ ᱟᱠᱟᱱ ᱚᱠᱛᱚ ᱨᱮ ᱩᱱᱠᱩ ᱦᱚᱸ ᱡᱟᱛᱮ ᱟᱞᱚ ᱠᱚ ᱠᱚᱥᱴᱚᱜ ᱢᱟ, ᱚᱱᱟ ᱞᱟᱹᱜᱤᱫ ᱪᱤᱲᱤᱭᱟᱹᱠᱷᱟᱱᱟ ᱨᱮᱱ ᱠᱟᱹᱢᱤᱭᱟᱹᱨ ᱠᱚᱫᱚ ᱩᱱᱠᱩ ᱦᱟᱹᱛᱤ ᱩᱢᱩᱞ ᱨᱮᱠᱚ ᱫᱚᱦᱚ ᱟᱠᱟᱫ ᱠᱚᱣᱟ ᱟᱨ ᱚᱸᱰᱮ ᱜᱮ ᱡᱚᱢ ᱠᱚ ᱮᱢᱟ ᱠᱚ ᱠᱟᱱᱟ᱾ ᱟᱨ ᱡᱟᱛᱮ ᱥᱟᱦᱮᱫ ᱨᱮᱭᱟᱜ ᱡᱟᱦᱟᱱ ᱠᱚᱥᱴᱚ ᱵᱟᱝ ᱦᱩᱭᱩᱜ ᱢᱟ, ᱚᱱᱟᱛᱮ ᱜᱚᱴᱟ ᱵᱮᱲᱦᱟᱭ ᱯᱷᱟᱸᱠᱟ ᱠᱚ ᱫᱚᱦᱚ ᱟᱠᱟᱫᱟ᱾ ᱚᱠᱟ ᱚᱠᱛᱚ ᱦᱟᱹᱛᱤ ᱠᱚᱣᱟᱜ ᱰᱟᱹᱵᱽᱨᱟᱹ ᱨᱮᱭᱟᱜ ᱚᱠᱛᱚ ᱦᱩᱭᱩᱜ ᱠᱟᱱ ᱛᱟᱠᱚᱣᱟ ᱥᱮ ᱟᱹᱰᱤ ᱡᱷᱟᱨᱞᱟ ᱡᱷᱟᱹᱨᱞᱤ ᱥᱤᱛᱩᱝ ᱚᱠᱟ ᱚᱠᱛᱚ ᱧᱮᱞᱚᱜ ᱠᱟᱱᱟ, ᱩᱱ ᱡᱚᱠᱷᱟᱱ ᱫᱚ ᱩᱱᱠᱩ ᱦᱟᱹᱛᱤ ᱯᱩᱠᱷᱨᱤ ᱨᱮᱠᱚ ᱞᱟᱜᱟ ᱯᱷᱮᱰᱮᱫ ᱠᱚᱣᱟ ᱟᱨ ᱚᱸᱰᱮ ᱜᱮ ᱩᱱᱠᱩ ᱦᱟᱹᱛᱤ ᱫᱚᱠᱚ ᱰᱟᱹᱵᱽᱨᱟᱹᱜ ᱠᱟᱱᱟ ᱥᱮᱠᱚ ᱯᱟᱭᱨᱟᱜ ᱠᱟᱱᱟ᱾ ᱦᱩᱰᱤᱧ ᱦᱩᱰᱤᱧ ᱡᱟᱦᱟᱸ ᱢᱤᱫ ᱵᱟᱨ ᱦᱟᱹᱛᱤ ᱠᱚ ᱢᱮᱱᱟᱜ ᱟᱠᱟᱫ ᱠᱚ, ᱩᱱᱠᱩ ᱫᱚ ᱟᱹᱰᱤ ᱱᱟᱯᱟᱭ ᱥᱟᱺᱦᱤᱡ ᱢᱟᱹᱦᱩᱛ ᱠᱚᱜᱮ ᱠᱚ ᱡᱚᱜᱟᱣ ᱡᱚᱛᱚᱱᱮᱫ ᱠᱚᱣᱟ᱾ ᱪᱤᱲᱤᱭᱟᱹᱠᱷᱟᱱᱟ ᱵᱷᱤᱛᱨᱤ ᱨᱮᱜᱮ ᱢᱮᱱᱟᱜ ᱟᱠᱟᱫ ᱠᱚ ᱦᱟᱹᱬᱩ, ᱵᱤᱨ ᱦᱚᱲ ᱮᱢᱟᱱ ᱮᱢᱟᱱ ᱠᱚᱫᱚ ᱛᱚᱨᱢᱩᱡᱽ ᱦᱚᱸᱠᱚ ᱡᱚᱢ ᱦᱚᱪᱚᱭᱮᱫ ᱠᱚᱣᱟ, ᱡᱟᱛᱮ ᱱᱤᱭᱟᱹ ᱦᱚᱭ ᱞᱚᱞᱚ ᱥᱤᱛᱩᱝ ᱨᱮ ᱥᱮ ᱱᱤᱭᱟᱹ ᱦᱚᱭ ᱞᱚᱞᱚ ᱚᱠᱛᱚ ᱥᱟᱦᱮᱫ ᱨᱮᱭᱟᱜ ᱡᱟᱦᱟᱱ ᱠᱚᱥᱴᱚ ᱵᱟᱝ ᱦᱩᱭᱩᱜ ᱛᱟᱠᱚ, ᱩᱱᱠᱩ ᱦᱚᱸ ᱟᱹᱰᱤ ᱱᱟᱯᱟᱭ ᱠᱚ ᱟᱴᱠᱟᱨ ᱢᱟ᱾ ᱵᱟᱲᱟᱭᱚᱜ ᱠᱟᱱᱟ, ᱛᱚᱨᱢᱩᱡᱽ ᱡᱚᱢ ᱞᱮᱠᱷᱟᱱ ᱫᱚ ᱦᱩᱱᱟᱹᱝ ᱫᱟᱜ ᱦᱚᱸ ᱵᱟᱝ ᱛᱮᱛᱟᱝᱟ᱾ ᱯᱮᱸᱡᱽᱨᱟ ᱵᱷᱤᱛᱟᱹᱨ ᱨᱮᱠᱚ ᱫᱚᱦᱚ ᱟᱠᱟᱫ ᱠᱚ ᱦᱟᱹᱲᱩ, ᱵᱟᱱᱟ, ᱛᱟᱹᱨᱩᱵ ᱮᱢᱟᱱ ᱠᱚᱫᱚ ᱵᱟᱨᱦᱮ ᱥᱮᱫ ᱵᱟᱝ ᱠᱚ ᱩᱰᱩᱠ ᱫᱟᱲᱮᱭᱟᱜ ᱠᱟᱱᱛᱮ ᱡᱟᱦᱟᱸ ᱦᱚᱭ ᱞᱚᱞᱚ ᱥᱟᱦᱮᱫ ᱜᱮᱠᱚ ᱥᱟᱦᱮᱫ ᱦᱩᱭᱩᱜ ᱠᱟᱱ ᱛᱟᱠᱚᱣᱟ᱾ ᱚᱱᱟᱛᱮ ᱪᱤᱲᱤᱭᱟᱠᱷᱟᱱᱟ ᱨᱮᱱ ᱠᱟᱹᱢᱤ ᱦᱚᱲ ᱠᱚᱫᱚ ᱩᱱᱠᱩ ᱞᱟᱹᱜᱤᱫ ᱛᱮ ᱠᱩᱞᱟᱨ ᱵᱟᱝᱠᱷᱟᱱ ᱮᱥᱤ ᱦᱚᱸᱠᱚ ᱞᱟᱜᱟᱣᱮᱫ ᱠᱟᱱᱟ᱾ ᱪᱮᱬᱮ ᱪᱤᱯᱨᱩᱫ ᱠᱚ ᱞᱟᱹᱜᱤᱫ ᱫᱚ ᱴᱤᱱ ᱚᱲᱟᱜ ᱥᱮ ᱯᱟᱠᱟ ᱚᱲᱟᱜ ᱵᱟᱝ ᱛᱮᱭᱟᱨ ᱠᱟᱛᱮ ᱩᱱᱠᱩ ᱞᱟᱹᱜᱤᱫ ᱫᱚ ᱵᱩᱥᱩᱵ ᱚᱲᱟᱜ ᱠᱚ ᱛᱮᱭᱟᱨᱮᱫ ᱠᱟᱱᱟ᱾ ᱢᱮᱱᱮᱫ ᱪᱮᱛᱟᱱ ᱥᱟᱹᱲᱤᱢ ᱫᱚ ᱵᱩᱥᱩᱵ ᱛᱮᱠᱚ ᱫᱟᱞᱚᱵᱮᱫ ᱠᱟᱱᱟ, ᱡᱟᱛᱮ ᱪᱮᱬᱮ ᱪᱤᱯᱨᱩᱫ ᱡᱟᱦᱟᱸ ᱢᱮᱱᱟᱜ ᱟᱠᱟᱫ ᱠᱚ ᱩᱱᱠᱩ ᱟᱹᱰᱤ ᱦᱚᱭ ᱞᱚᱞᱚ ᱵᱟᱝ ᱠᱚ ᱟᱴᱠᱟᱨ ᱢᱟ, ᱥᱤᱛᱩᱝ ᱦᱚᱸ ᱦᱩᱱᱟᱹᱝ ᱵᱟᱝ ᱯᱟᱲᱟᱣ ᱠᱚᱢᱟ᱾ ᱚᱱᱟ ᱴᱷᱟᱶ ᱨᱮ ᱵᱷᱮᱜᱟᱨ ᱵᱷᱮᱜᱟᱨ ᱜᱟᱛᱟᱠ ᱨᱮᱱ ᱥᱮ ᱵᱷᱮᱜᱟᱨ ᱵᱷᱮᱜᱟᱨ ᱞᱮᱠᱟᱱ ᱠᱚ ᱠᱚᱸᱜ ᱢᱮᱱᱟᱜ ᱟᱠᱟᱫ ᱠᱚᱣᱟ, ᱵᱷᱮᱜᱟᱨ ᱵᱷᱮᱜᱟᱨ ᱞᱮᱠᱟ ᱪᱮᱬᱮ ᱢᱮᱱᱟᱜ ᱟᱠᱟᱫ ᱠᱚᱣᱟ, ᱵᱷᱮᱜᱟᱨ ᱵᱷᱮᱜᱟᱨ ᱞᱮᱠᱟ ᱜᱮᱰᱮ ᱢᱮᱱᱟᱜ ᱟᱠᱟᱫ ᱠᱚᱣᱟ᱾ ᱩᱱᱠᱩ ᱦᱚᱸ ᱡᱟᱛᱮ ᱱᱟᱯᱟᱭ ᱠᱚ ᱛᱟᱦᱮᱸ ᱫᱟᱲᱮᱭᱟᱜ ᱢᱟ, ᱚᱱᱟᱛᱮ ᱥᱟᱨᱟ ᱜᱷᱟᱹᱲᱤᱡ ᱩᱱᱠᱩ ᱴᱷᱮᱱ ᱫᱚ ᱫᱟᱜ ᱨᱮᱭᱟᱜ ᱵᱮᱵᱚᱥᱛᱟ ᱢᱮᱱᱟᱜ ᱟᱠᱟᱫᱟ᱾ ᱚᱠᱟ ᱚᱠᱛᱚ ᱩᱱᱠᱩ ᱫᱟᱜ ᱥᱮᱫ ᱯᱟᱭᱨᱟᱜ ᱥᱟᱱᱟ ᱠᱚᱣᱟ, ᱰᱟᱹᱵᱽᱨᱟᱹᱜ ᱥᱟᱱᱟ ᱠᱚᱣᱟ, ᱩᱱ ᱚᱠᱛᱚ ᱜᱮ ᱫᱟᱜ ᱨᱮ ᱪᱟᱞᱟᱣ ᱠᱟᱛᱮ ᱠᱚ ᱰᱟᱹᱵᱽᱨᱟᱹ ᱫᱟᱲᱮᱭᱟᱜᱼᱟ ᱟᱨ ᱠᱚ ᱯᱟᱭᱨᱟ ᱫᱟᱲᱮᱭᱟᱜᱼᱟ᱾ ᱚᱱᱠᱟᱜᱮ ᱜᱷᱮᱨᱟ ᱵᱷᱤᱛᱟᱹᱨ ᱨᱮ ᱢᱮᱱᱟᱜ ᱟᱠᱟᱫ ᱠᱚ ᱡᱤᱨᱟᱯ, ᱢᱮᱱᱟᱜ ᱟᱠᱟᱫ ᱠᱚᱣᱟ ᱢᱩᱨᱩᱢ, ᱢᱮᱱᱟᱜ ᱟᱠᱟᱫ ᱠᱚᱣᱟ ᱡᱤᱞ, ᱡᱷᱚᱛᱚ ᱜᱮ ᱫᱟᱜ ᱨᱮᱭᱟᱜ ᱵᱮᱵᱚᱥᱛᱟ ᱥᱟᱶᱛᱮ ᱩᱢᱩᱞ ᱨᱮᱭᱟᱜ ᱡᱟᱭᱜᱟ ᱦᱚᱸᱠᱚ ᱛᱮᱭᱟᱨ ᱠᱚ ᱠᱟᱱᱟ᱾ ᱵᱤᱨ ᱨᱮᱱ ᱩᱱᱠᱩ ᱡᱤᱵᱽ ᱡᱤᱭᱟᱹᱞᱤ ᱧᱮᱞ ᱠᱚ ᱞᱟᱹᱜᱤᱫ ᱛᱮ ᱪᱤᱲᱤᱭᱟᱹᱠᱷᱟᱱᱟ ᱨᱮᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱦᱚᱸ ᱦᱚᱲ ᱠᱚ ᱥᱮᱴᱮᱨᱚᱜ ᱠᱟᱱᱟ, ᱪᱮᱫᱟᱜ ᱥᱮ ᱚᱸᱰᱮᱱᱟᱜ ᱪᱤᱲᱤᱭᱟᱹᱠᱷᱟᱱᱟ ᱫᱚ ᱢᱤᱫᱴᱟᱝ ᱧᱩᱛᱩᱢᱟᱱᱟᱜ ᱪᱤᱲᱤᱭᱟᱹᱠᱷᱟᱱᱟ ᱠᱟᱱᱟ᱾ ᱪᱤᱲᱤᱭᱟᱹᱠᱷᱟᱱᱟ ᱨᱮᱱ ᱟᱹᱢᱟᱹᱞᱤᱭᱟᱜ ᱞᱟᱹᱭ᱾ This time, though summer has set little bit late in April, but it is now extremely hot in Bhubaneswar, and as per the previous year's provisions, our summer management generally starts from the March. So in summer management, basically we are focusing on the two aspects, one on animal aspect and second on visitors aspect. So major concern is the animal, and to the animals we are providing sufficient shades, their water, as well as the food. So three aspects we are focusing more. For the shades, the most of the herbivores, carnivores, and other, including the birds enclosure. So on the roof of their feeding cell, so with the bamboo mat and as well as the straw, so that has been spread and water had been sprinkled as and when required. We have increased, you can say, morning and evening half and half hour, our zoo timing. So now, from the 1st April, zoo starts from the 7:30 onwards and it closes by 5:30. And so, at the various places, the drinking water is provided, and various shades which are, if it required the maintenance or repair, so that has also been provided. ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱤᱲᱤᱭᱟᱠᱷᱟᱱᱟ ᱨᱮ ᱫᱚᱦᱚ ᱟᱠᱟᱫ ᱠᱚ ᱡᱤᱵᱽᱼᱡᱤᱭᱟᱹᱞᱤ ᱞᱟᱹᱜᱤᱫ ᱫᱚ ᱟᱹᱰᱤ ᱛᱮᱫ ᱜᱮ ᱠᱩᱨᱩᱢᱩᱴᱩ ᱦᱩᱭᱩᱜ ᱠᱟᱱᱟ, ᱡᱟᱦᱟᱸ ᱫᱚ ᱱᱤᱛ ᱦᱚᱭ ᱦᱤᱸᱥᱤᱫ ᱡᱟᱹᱥᱛᱤ ᱟᱠᱟᱱᱟ, ᱚᱱᱟ ᱠᱷᱟᱹᱛᱤᱨ ᱛᱮ ᱩᱱᱠᱩᱣᱟᱜ ᱥᱟᱦᱮᱫ ᱨᱮᱭᱟᱜ ᱠᱚᱥᱴᱚ ᱦᱩᱭᱩᱜ ᱠᱟᱱ ᱛᱟᱠᱚᱣᱟ, ᱰᱟᱹᱵᱽᱨᱟᱹᱜ ᱨᱮᱭᱟᱜ ᱠᱚᱥᱴᱚ ᱦᱩᱭᱩᱜ ᱠᱟᱱ ᱛᱟᱠᱚᱣᱟ᱾ ᱚᱱᱟᱛᱮ ᱪᱤᱲᱤᱭᱟᱠᱷᱟᱱᱟ ᱨᱮᱱ ᱠᱟᱹᱢᱤᱭᱟᱹᱨ ᱠᱚᱫᱚ ᱡᱷᱚᱛᱚ ᱞᱮᱠᱟᱱᱟᱜ ᱠᱚ ᱵᱮᱵᱚᱥᱛᱷᱟ ᱟᱠᱚ ᱠᱟᱱᱟ, ᱡᱟᱛᱮ ᱵᱤᱨ ᱜᱟᱡᱟᱲ ᱨᱮᱱ ᱡᱟᱦᱟᱸ ᱡᱤᱵᱽᱼᱡᱤᱭᱟᱹᱞᱤ ᱱᱤᱛᱚᱜ ᱪᱤᱲᱤᱭᱟᱠᱷᱟᱱᱟ ᱨᱮ ᱢᱮᱱᱟᱜ ᱟᱠᱟᱫ ᱠᱚ, ᱩᱱᱠᱩᱣᱟᱜ ᱡᱟᱛᱮ ᱡᱟᱦᱟᱱ ᱟᱱᱟᱴ ᱵᱟᱝ ᱦᱩᱭᱩᱜ ᱛᱟᱠᱚ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾